ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱵᱤᱥᱮᱥ ᱠᱟᱛᱮ ᱟᱹᱰᱤ ᱵᱟᱹᱲᱤᱡ ᱵᱟᱹᱲᱤᱡ ᱠᱚᱢᱮᱱᱴ ᱦᱤᱡᱩᱜ ᱠᱟᱱᱟ, ᱚᱱᱟ ᱠᱚ ᱵᱟᱠᱷᱨᱟ ᱛᱮ, ᱟᱨ ᱤᱥᱟᱹᱭ ᱦᱚᱲ ᱵᱟᱠᱷᱨᱟ ᱛᱮ ᱟᱹᱰᱤ ᱵᱟᱹᱲᱤᱡ ᱮᱜᱮᱨ ᱥᱮ ᱟᱹᱰᱤ ᱵᱟᱹᱲᱤᱡ ᱵᱟᱹᱲᱤᱡ ᱠᱚ ᱨᱚᱲᱮᱫ ᱠᱟᱱᱟ, ᱚᱱᱟ ᱠᱚ ᱵᱟᱠᱷᱨᱟ ᱛᱮᱜᱮ ᱵᱚᱱ ᱜᱟᱞᱢᱟᱨᱟᱜᱼᱟ᱾ ᱟᱫᱚ ᱵᱷᱤᱰᱤᱭᱳ ᱮᱦᱚᱵ ᱠᱷᱚᱡ ᱞᱟᱦᱟᱨᱮ ᱟᱯᱮ ᱥᱟᱱᱟᱢ ᱠᱚᱴᱷᱮᱱ ᱤᱧᱟᱹᱜ ᱢᱤᱫᱴᱮᱱ ᱱᱮᱦᱚᱨ ᱡᱮ ᱟᱯᱮ ᱥᱟᱱᱟᱢ ᱠᱚᱴᱷᱮᱡ ᱥᱮ ᱥᱟᱱᱟᱢ ᱚᱰᱤᱭᱮᱱᱥ ᱠᱚᱴᱷᱮᱡ ᱱᱤᱭᱟᱹ ᱜᱮ ᱱᱮᱦᱚᱨ, ᱢᱟᱱᱮ ᱥᱳᱥᱟᱞ ᱢᱤᱰᱤᱭᱟ ᱨᱮ ᱟᱹᱰᱤ ᱵᱟᱹᱲᱤᱡ ᱵᱟᱹᱲᱤᱡ ᱵᱚᱱ ᱠᱚᱢᱮᱱᱴ ᱮᱫᱟ, ᱮᱜᱮᱨ ᱠᱟᱛᱮ ᱵᱚᱱ ᱠᱚᱢᱮᱱᱴ ᱮᱫᱟ᱾ ᱱᱚᱣᱟ ᱛᱮᱫᱚ ᱟᱯᱱᱟᱨᱟᱜ ᱪᱮᱫ ᱟᱹᱰᱤ ᱵᱷᱟᱜᱮ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ, ᱱᱚᱣᱟ ᱛᱷᱚᱲᱟ ᱦᱩᱫᱤᱥ ᱧᱚᱜ ᱠᱟᱛᱮ ᱵᱟᱹᱲᱤᱡ ᱵᱟᱹᱲᱤᱡ ᱠᱚᱢᱮᱱᱴ ᱛᱟᱵᱚᱱ ᱯᱮ, ᱜᱟᱹᱞᱤ ᱜᱟᱞᱚᱪ ᱠᱚᱢᱮᱱᱴ ᱛᱟᱵᱚᱱ ᱯᱮ᱾ ᱱᱚᱣᱟ ᱫᱚ ᱥᱳᱥᱟᱞ ᱢᱤᱰᱤᱭᱟ ᱠᱟᱱᱟ᱾ ᱦᱟᱞᱟᱸᱠᱤ ᱟᱢᱮᱢ ᱢᱮᱱᱫᱟ ᱤᱧ ᱫᱚ ᱪᱤᱞᱤ ᱧᱮᱞᱤᱧ ᱠᱟᱱᱟ, ᱚᱠᱚᱭ ᱧᱮᱞᱤᱧ ᱠᱟᱱᱟ, ᱯᱷᱮᱠ ᱟᱭᱰᱤ ᱵᱮᱱᱟᱣ ᱠᱟᱛᱮ ᱟᱢ ᱡᱟᱦᱟᱸᱭ ᱜᱮᱢ ᱠᱚᱢᱮᱱᱴ ᱟᱭ ᱠᱟᱱᱟ, ᱮᱜᱮᱨᱮᱢ ᱠᱚᱢᱮᱱᱴ ᱟᱭ ᱠᱟᱱᱟ, ᱥᱮ ᱟᱹᱰᱤ ᱵᱟᱹᱲᱤᱡ ᱵᱟᱹᱲᱤᱡ ᱞᱮᱝᱜᱩᱭᱮᱡᱽ ᱮᱢ ᱤᱭᱩᱡᱽ ᱮᱫ ᱠᱟᱱᱟ, ᱚᱱᱠᱟᱢ ᱠᱚᱢᱮᱱᱴ ᱟᱭ ᱠᱟᱱᱟ, ᱱᱚᱣᱟ ᱫᱚ ᱴᱷᱤᱠ ᱫᱚ ᱵᱟᱯᱮ ᱠᱟᱹᱢᱤᱭᱮᱫᱟ ᱵᱚᱭᱦᱟ ᱢᱤᱥᱨᱟ ᱠᱚ᱾ ᱟᱨ ᱱᱚᱝᱠᱟ ᱵᱟᱹᱲᱤᱡ ᱠᱚᱢᱮᱱᱴ ᱠᱟᱛᱮ ᱫᱚ ᱟᱯᱮᱭᱟᱜ ᱵᱟᱦᱟᱫᱩᱨᱤ ᱫᱚ ᱵᱟᱯᱮ ᱩᱫᱩᱜ ᱮᱫᱟ, ᱵᱚᱞᱠᱤ ᱟᱯᱮᱭᱟᱜ ᱡᱟᱦᱟᱸ ᱱᱤᱪᱛᱟ ᱵᱟᱹᱲᱤᱡᱟᱜ ᱟᱯᱮ ᱟᱱᱫᱟᱨ ᱨᱮ ᱡᱟᱦᱟᱸ ᱢᱮᱱᱟᱜ, ᱚᱱᱟ ᱜᱮᱯᱮ ᱥᱚᱫᱚᱨᱮᱫ ᱠᱟᱱᱟ᱾ ᱟᱫᱚ ᱫᱟᱭᱟ ᱠᱟᱛᱮ ᱤᱧ ᱢᱮᱱᱟ, ᱤᱧᱟᱹᱜ ᱪᱮᱱᱮᱞ ᱨᱮᱫᱚ ᱵᱟᱝᱟ, ᱱᱚᱣᱟ ᱫᱩᱱᱤᱭᱟᱹ ᱨᱮ ᱛᱤᱱᱟᱹᱜ ᱥᱟᱱᱛᱟᱞ ᱠᱚᱣᱟᱜ ᱪᱮᱱᱮᱞ ᱢᱮᱱᱟᱜ ᱥᱮ ᱥᱟᱱᱛᱟᱞᱤ ᱛᱮ ᱵᱷᱤᱰᱤᱭᱳ ᱠᱚ ᱵᱮᱱᱟᱣᱮᱫ ᱠᱟᱱᱟ, ᱪᱟᱦᱮ ᱠᱩᱲᱤ ᱜᱤᱫᱽᱨᱟᱹ ᱪᱟᱦᱮ ᱠᱚᱲᱟ ᱜᱤᱫᱽᱨᱟᱹ, ᱚᱠᱚᱭᱟᱜ ᱨᱮᱦᱚᱸ ᱱᱚᱝᱠᱟ ᱵᱟᱹᱲᱤᱡ ᱠᱚᱢᱮᱱᱴ ᱫᱚ ᱟᱞᱚᱯᱮ ᱠᱚᱢᱮᱱᱴ ᱛᱟᱵᱚᱱᱟ᱾ ᱪᱮᱫᱟᱜ ᱥᱮ ᱱᱚᱣᱟ ᱛᱮᱫᱚ ᱮᱴᱟᱜ ᱡᱟᱹᱛ ᱫᱚ ᱵᱟᱝᱟ, ᱟᱵᱚ ᱥᱟᱱᱛᱟᱞ ᱜᱮᱵᱚᱱ ᱠᱚᱢᱮᱱᱴ ᱡᱚᱱᱟᱜ ᱠᱟᱱᱟ ᱵᱟᱹᱲᱤᱡ ᱵᱟᱹᱲᱤᱡ, ᱟᱨ ᱥᱟᱱᱛᱟᱞ ᱜᱮᱵᱚᱱ ᱢᱮᱱ ᱡᱚᱱᱟᱜ ᱠᱟᱱᱟ᱾ ᱟᱢ ᱡᱟᱦᱟᱸᱭ ᱵᱟᱹᱲᱤᱡ ᱮᱢ ᱠᱚᱢᱮᱱᱴ ᱮᱫᱟ, ᱟᱢ ᱦᱚᱸ ᱢᱤᱫᱴᱮᱱ ᱥᱟᱱᱛᱟᱞ ᱠᱟᱱ ᱜᱮᱭᱟᱢ᱾ ᱟᱨ ᱚᱱᱟ ᱫᱚ ᱮᱴᱟᱜ ᱦᱚᱲ ᱫᱚ ᱵᱟᱢ ᱢᱮᱛᱟᱭ ᱠᱟᱱᱟ, ᱥᱮ ᱮᱴᱟᱜ ᱦᱚᱲ ᱫᱚ ᱵᱟᱢ ᱮᱜᱮᱨ ᱫᱮᱭᱟ, ᱟᱢ ᱜᱮᱢ ᱮᱜᱮᱨᱚᱜ ᱠᱟᱱᱟ᱾ ᱟᱫᱚ ᱱᱚᱜᱼᱚᱭ ᱱᱚᱣᱟ ᱜᱮ ᱦᱩᱫᱤᱥ ᱠᱟᱛᱮ ᱛᱷᱚᱲᱟ ᱜᱟᱸᱰᱚ ᱧᱚᱜ ᱛᱟᱵᱚᱱ ᱯᱮ, ᱡᱟᱦᱟᱸᱭ ᱵᱟᱹᱲᱤᱡ ᱯᱮ ᱠᱚᱢᱮᱱᱴ ᱮᱫ ᱠᱟᱱ ᱩᱱᱠᱩ, ᱟᱨ ᱵᱟᱹᱲᱤᱡ ᱫᱚ ᱟᱞᱚᱯᱮ ᱠᱚᱢᱮᱱᱴᱟ᱾ ᱵᱤᱥᱮᱥ ᱠᱟᱛᱮ ᱱᱚᱣᱟ ᱫᱩᱱᱤᱭᱟᱹ ᱨᱮ ᱟᱹᱰᱤᱜᱟᱱ ᱦᱚᱲ ᱤᱥᱟᱹᱭ ᱵᱤᱨᱳᱫᱷᱤ ᱢᱮᱱᱟᱜ ᱠᱚᱣᱟ, ᱩᱱᱠᱩ ᱫᱚ ᱵᱮᱥ ᱫᱚ ᱛᱤᱥ ᱦᱚᱸ ᱵᱟᱠᱚ ᱢᱮᱱᱟ ᱟᱨ ᱢᱟᱱᱮ ᱢᱚᱡᱽ ᱫᱚ ᱵᱟᱠᱚ ᱠᱚᱢᱮᱱᱴᱟ᱾ ᱦᱟᱢᱮᱥᱟ ᱜᱟᱹᱞᱤ ᱜᱟᱞᱚᱪ, ᱫᱚᱜᱽᱞᱟ ᱢᱚᱜᱽᱞᱟ, ᱥᱩᱠᱨᱤ, ᱪᱮᱫ ᱠᱚᱪᱚ ᱯᱩᱴ ᱯᱟᱴ ᱯᱮ ᱠᱚᱢᱮᱱᱴ ᱫᱟ᱾ ᱛᱚᱵᱮ ᱤᱥᱟᱹᱭ ᱦᱚᱲ ᱫᱚ ᱟᱯᱮ ᱫᱚᱠᱚ ᱪᱤᱠᱟᱭᱮᱫ ᱯᱮᱭᱟ ᱦᱳ? ᱟᱯᱮ ᱫᱚ ᱤᱥᱟᱹᱭ ᱦᱚᱲ ᱫᱚ ᱡᱟᱭᱜᱟ ᱫᱚ ᱵᱟᱠᱚ ᱮᱥᱮᱫ ᱠᱟᱜ ᱛᱟᱯᱮᱭᱟ᱾ ᱟᱨ ᱟᱢ ᱱᱤᱛᱚᱜ ᱡᱟᱦᱟᱸᱭᱮᱢ ᱠᱚᱢᱮᱱᱴ ᱫᱟ ᱵᱟᱹᱲᱤᱡ ᱵᱟᱹᱲᱤᱡ, ᱟᱫᱚ ᱱᱤᱛ ᱜᱮ ᱱᱩᱠᱩ ᱤᱥᱟᱹᱭ ᱦᱚᱲ ᱫᱚ ᱱᱚᱣᱟ ᱵᱷᱟᱨᱚᱛ ᱫᱤᱥᱚᱢ ᱥᱮ ᱡᱷᱟᱲᱠᱷᱚᱸᱰ ᱫᱤᱥᱚᱢ ᱥᱮ ᱱᱚᱣᱟ ᱫᱷᱟᱹᱨᱛᱤ ᱯᱩᱨᱤ ᱨᱮᱫᱚ ᱠᱚ ᱦᱮᱡ ᱟᱠᱟᱱᱟ? ᱥᱮ ᱟᱢ ᱵᱟᱢ ᱛᱟᱦᱮᱸ ᱠᱟᱱᱟ ᱩᱱ ᱨᱮᱠᱚ ᱦᱮᱡ ᱟᱠᱟᱱᱟ? ᱟᱫᱚ ᱟᱢ ᱪᱮᱫ ᱮᱢ ᱫᱮᱠᱷᱟᱣ ᱫᱟ ᱢᱮᱱᱛᱮ ᱱᱩᱠᱩ ᱤᱥᱟᱹᱭ ᱦᱚᱲ ᱤᱧ ᱱᱚᱝᱠᱟᱧ ᱮᱜᱮᱨ ᱞᱮᱠᱚ ᱠᱷᱟᱡ, ᱱᱚᱝᱠᱟᱧ ᱠᱚᱢᱮᱱᱴ ᱞᱮᱠᱷᱟᱡ, ᱱᱚᱣᱟ ᱫᱤᱥᱚᱢ ᱠᱷᱚᱡ ᱥᱮ ᱱᱚᱣᱟ ᱫᱩᱱᱤᱭᱟᱹ ᱠᱷᱚᱡ ᱩᱱᱠᱩ ᱠᱚ ᱫᱟᱹᱲ ᱩᱛᱟᱹᱨ ᱠᱚ ᱥᱮ ᱠᱚ ᱪᱟᱞᱟᱣ ᱩᱛᱟᱹᱨᱚᱜᱼᱟ? ᱚᱱᱠᱟ ᱫᱚ ᱛᱤᱥ ᱦᱚᱸ ᱥᱚᱢᱵᱷᱚᱵ ᱵᱟᱹᱱᱩᱜᱼᱟ᱾ ᱚᱫᱷᱤᱠᱛᱟᱨ ᱦᱚᱲ ᱤᱥᱟᱹᱭ ᱵᱤᱨᱳᱫᱷᱤ ᱜᱮ ᱢᱮᱱᱟᱜ ᱠᱚᱣᱟ, ᱮᱴᱟᱜ ᱫᱷᱚᱨᱚᱢ ᱵᱤᱨᱳᱫᱷᱤ ᱫᱚ ᱵᱟᱹᱱᱩᱜ ᱠᱚᱣᱟ᱾ ᱢᱮᱱᱠᱷᱟᱱ ᱱᱚᱣᱟ ᱵᱷᱟᱨᱚᱛ ᱫᱤᱥᱚᱢ ᱨᱮ ᱥᱮ ᱯᱩᱨᱟᱹ ᱫᱩᱱᱤᱭᱟᱹ ᱨᱮ ᱟᱹᱰᱤ ᱟᱭᱢᱟ ᱰᱷᱮᱨ ᱫᱷᱚᱨᱚᱢ ᱢᱮᱱᱟᱜᱼᱟ᱾ ᱟᱨ ᱦᱚᱲ ᱜᱮᱠᱚ ᱫᱷᱚᱨᱚᱢ ᱫᱟ, ᱢᱟᱱᱣᱟ ᱡᱟᱹᱛ ᱜᱮᱠᱚ ᱫᱷᱚᱨᱚᱢ ᱫᱟ, ᱡᱟᱱᱣᱟᱨ ᱠᱚᱫᱚ ᱵᱟᱝ ᱠᱚ ᱫᱷᱚᱨᱚᱢ ᱫᱟ᱾ ᱢᱮᱱᱠᱷᱟᱱ ᱰᱷᱮᱨ ᱠᱟᱭᱛᱮ ᱤᱥᱟᱹᱭ ᱦᱚᱲ ᱵᱤᱨᱳᱫᱷ ᱜᱮ ᱡᱟᱹᱥᱛᱤ ᱫᱚᱵᱚᱱ ᱛᱟᱦᱮᱱᱟ᱾ ᱟᱫᱚ ᱱᱚᱣᱟ ᱠᱚ ᱵᱤᱥᱚᱭ ᱛᱮᱜᱮ ᱫᱮᱞᱟ ᱵᱚᱱ ᱱᱚᱣᱟ ᱵᱷᱤᱰᱤᱭᱳ ᱨᱮ ᱟᱵᱚ ᱵᱤᱥᱛᱟᱨ ᱨᱩᱯ ᱛᱮᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱦᱟᱢᱮᱥᱟ ᱟᱵᱚ ᱵᱚᱱ ᱧᱮᱞ ᱮᱫᱟ ᱥᱮᱵᱚᱱ ᱵᱟᱰᱟᱭ ᱮᱫᱟ, ᱥᱮ ᱥᱳᱥᱟᱞ ᱢᱤᱰᱤᱭᱟ ᱥᱮ ᱦᱚᱲ ᱞᱟᱹᱭᱛᱮ ᱟᱹᱰᱤᱜᱟᱱ ᱡᱟᱭᱜᱟ ᱨᱮ ᱤᱥᱟᱹᱭ ᱦᱚᱲ ᱯᱩᱨᱟᱹᱯᱩᱨᱤ ᱠᱚ ᱵᱤᱨᱳᱫᱷ ᱟᱠᱚ ᱠᱟᱱᱟ᱾ ᱢᱮᱱᱠᱷᱟᱱ ᱱᱚᱣᱟ ᱵᱤᱨᱳᱫᱷ ᱠᱟᱛᱮ ᱩᱱᱠᱩ ᱫᱚ ᱪᱮᱫ ᱠᱚ ᱥᱚᱫᱚᱨᱮᱫ ᱛᱟᱠᱚᱣᱟ? ᱟᱠᱚᱣᱟᱜ ᱵᱷᱟᱜᱮᱭᱟᱜ? ᱟᱠᱚᱣᱟᱜ ᱵᱷᱟᱜᱮᱭᱟᱜ ᱫᱚ ᱵᱟᱝ, ᱩᱱᱠᱩ ᱫᱚ ᱟᱠᱚᱣᱟᱜ ᱵᱟᱹᱲᱤᱡᱟᱜ ᱠᱚ ᱥᱚᱫᱚᱨ ᱮᱫᱟ᱾ ᱡᱮ ᱢᱤᱫᱴᱮᱱ ᱢᱟᱱᱣᱟ ᱡᱟᱹᱛ, ᱢᱟᱱᱣᱟ ᱪᱮᱫ ᱞᱮᱠᱟᱭ ᱜᱟᱹᱞᱤ ᱜᱟᱞᱚᱪ ᱤᱫᱤᱭᱟ, ᱩᱱᱤᱭᱟᱜ ᱫᱷᱚᱨᱚᱢ ᱩᱯᱚᱨ ᱛᱮ ᱪᱮᱫ ᱞᱮᱠᱟ ᱵᱟᱹᱲᱤᱡ ᱮ ᱢᱮᱛᱟᱭ ᱠᱟᱱᱟ᱾ ᱟᱵᱚ ᱵᱚᱱ ᱵᱟᱲᱟᱭ ᱜᱮᱭᱟ, ᱵᱷᱟᱨᱚᱛ ᱫᱤᱥᱚᱢ ᱫᱚ ᱢᱤᱫᱴᱮᱱ ᱫᱷᱚᱨᱚᱢ ᱱᱤᱨᱯᱮᱠᱷ ᱫᱮᱥ ᱠᱟᱱᱟ᱾ ᱥᱚᱝᱵᱤᱫᱷᱟᱱ ᱨᱮᱦᱚᱸ ᱚᱞ ᱢᱮᱱᱟᱜᱼᱟ ᱡᱮ ᱢᱮᱱᱛᱮ ᱱᱚᱰᱮ ᱫᱚ ᱡᱟᱦᱟᱸᱴᱟᱜ ᱫᱷᱚᱨᱚᱢ ᱜᱮᱢ ᱢᱟᱱᱟᱣ ᱫᱟᱲᱮᱭᱟᱜᱼᱟ, ᱠᱳᱭ ᱢᱟᱱᱟ ᱵᱟᱨᱚᱱ ᱵᱟᱹᱱᱩᱜᱼᱟ᱾ ᱢᱮᱱᱠᱷᱟᱱ ᱢᱤᱢᱤᱫ ᱜᱚᱴᱮᱡ ᱱᱚᱝᱠᱟ ᱢᱟᱱᱣᱟ ᱢᱮᱱᱟᱜ ᱠᱚᱣᱟ, ᱵᱤᱥᱮᱥ ᱠᱟᱛᱮ ᱫᱚ ᱦᱚᱲ ᱜᱮ ᱦᱮᱱᱟᱜ ᱠᱚᱣᱟ, ᱟᱹᱫᱤᱵᱟᱹᱥᱤ ᱜᱮ, ᱟᱹᱫᱤᱵᱟᱹᱥᱤ ᱤᱥᱟᱹᱭ ᱦᱚᱲ ᱟᱹᱰᱤ ᱟᱸᱴ ᱠᱚ ᱯᱟᱨᱮᱥᱟᱱ ᱠᱚ ᱛᱟᱦᱮᱸᱱ᱾ ᱢᱟᱱᱮ ᱥᱟᱱᱛᱟᱞ ᱦᱚᱲ ᱜᱮ ᱥᱟᱱᱛᱟᱞ ᱤᱥᱟᱹᱭ ᱯᱩᱨᱟᱹ ᱠᱚ ᱯᱟᱨᱮᱥᱟᱱ ᱠᱚ ᱛᱟᱦᱮᱸᱱ᱾ ᱟᱨ ᱡᱟᱦᱟᱸ ᱛᱟᱠ ᱠᱤ ᱤᱧᱟᱹᱜ ᱵᱷᱤᱰᱤᱭᱳ ᱨᱮᱦᱚᱸ ᱯᱩᱨᱟᱹᱯᱩᱨᱤ ᱠᱚ ᱠᱚᱢᱮᱱᱴ ᱟᱹᱧᱟᱹ ᱡᱮ ᱟᱢ ᱫᱚ ᱥᱩᱠᱨᱤ ᱠᱟᱱᱟᱢ, ᱟᱢ ᱫᱚ ᱜᱟᱹᱭ ᱠᱟᱱᱟᱢ, ᱪᱤᱞᱤ ᱠᱚᱪᱚ᱾ ᱟᱫᱚ ᱵᱩᱲᱵᱟᱠ, ᱤᱧ ᱦᱚᱸ ᱢᱤᱫᱴᱮᱱ ᱢᱟᱱᱟᱣ ᱡᱟᱹᱛᱤ ᱠᱟᱹᱱᱟᱹᱧ᱾ ᱡᱩᱫᱤ ᱤᱧ ᱜᱟᱹᱭ ᱥᱮ ᱥᱩᱠᱨᱤᱢ ᱢᱤᱛᱟᱹᱧ ᱠᱟᱱᱟ, ᱛᱚᱵᱮ ᱟᱢ ᱞᱮᱠᱟ ᱜᱮᱛᱚ ᱤᱧᱟᱹᱜ ᱛᱤ ᱡᱟᱸᱜᱟ ᱦᱚᱸ ᱢᱮᱱᱟᱜ ᱛᱤᱧᱟᱹ, ᱟᱢ ᱞᱮᱠᱟ ᱜᱮ ᱦᱚᱲᱢᱚ ᱢᱮᱱᱟᱜ ᱛᱤᱧᱟᱹ᱾ ᱟᱫᱚ ᱤᱧ ᱢᱚᱛᱚ ᱫᱚ ᱵᱟᱝ, ᱟᱢ ᱦᱚᱸ ᱠᱟᱱᱟᱢ ᱥᱩᱠᱨᱤ ᱥᱮᱛᱟ, ᱚᱱᱟ ᱢᱮᱱ ᱡᱚᱝᱟᱜ ᱠᱟᱱᱟ᱾ ᱟᱢᱮᱢ ᱦᱩᱫᱤᱥ ᱮᱫᱟ ᱵᱚᱞᱮ ᱤᱧ ᱫᱚ ᱟᱹᱰᱤ ᱢᱚᱡᱽ ᱤᱧ ᱨᱚᱲ ᱮᱫᱟ, ᱟᱹᱰᱤ ᱢᱚᱡᱽ ᱤᱧ ᱮᱜᱮᱨ ᱠᱮᱫᱮᱭᱟ, ᱚᱱᱠᱟᱱ ᱠᱟᱛᱷᱟ ᱫᱚ ᱵᱟᱝ ᱠᱟᱱᱟ᱾ ᱚᱱᱟ ᱮᱜᱮᱨ ᱫᱚ ᱟᱢ ᱨᱮᱦᱚᱸ ᱯᱟᱲᱟᱜ ᱠᱟᱱᱟ᱾ ᱪᱮᱫᱟᱜ ᱟᱢ ᱦᱚᱸ ᱢᱤᱫᱴᱮᱱ ᱦᱚᱲ ᱠᱟᱱᱟᱢ, ᱟᱢ ᱦᱚᱸ ᱢᱤᱫᱴᱮᱱ ᱥᱟᱱᱛᱟᱲ ᱠᱟᱱᱟᱢ᱾ ᱟᱨ ᱟᱢ ᱦᱚᱸ ᱟᱢᱟᱜ ᱞᱮᱠᱟᱜᱮ ᱤᱧᱟᱹᱜ ᱛᱤ ᱡᱟᱸᱜᱟ ᱢᱮᱫ ᱞᱩᱛᱩᱨ ᱢᱚᱪᱟ ᱦᱚᱲᱢᱚ ᱥᱟᱱᱟᱢᱟᱜ ᱟᱢ ᱞᱮᱠᱟ ᱥᱚᱢᱟᱱ ᱜᱮᱛᱤᱧᱟ᱾ ᱟᱢ ᱠᱷᱚᱡ ᱮᱴᱟᱜ ᱫᱚ ᱵᱟᱹᱱᱩᱜ ᱛᱤᱧᱟᱹ ᱤᱧ ᱦᱚᱸ ᱛᱚ᱾ ᱟᱫᱚ ᱱᱚᱣᱟ ᱵᱟᱹᱲᱤᱡ ᱵᱟᱹᱲᱤᱡ ᱠᱚᱢᱮᱱᱴ ᱠᱟᱛᱮ ᱫᱚ ᱟᱯᱮᱭᱟᱜ ᱵᱟᱹᱲᱤᱡ ᱥᱟᱸᱫᱮᱥ ᱯᱮ ᱩᱫᱩᱜ ᱮᱫᱟ᱾ ᱟᱯᱮ ᱟᱱᱫᱟᱨ ᱨᱮ ᱤᱱᱥᱟᱱᱤᱭᱟᱛ ᱱᱟᱢ ᱨᱮᱭᱟᱜ ᱠᱳᱱᱳ ᱪᱤᱡᱽ ᱜᱮ ᱵᱟᱹᱱᱩᱜᱼᱟ᱾ ᱟᱨ ᱤᱥᱟᱹᱭ, ᱤᱥᱟᱹᱭ, ᱤᱥᱟᱹᱭ ᱯᱮ ᱢᱮᱱᱫᱟ, ᱟᱯᱮ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱪᱮᱫ ᱯᱮ ᱵᱩᱡᱽ ᱮᱫᱟ? ᱡᱤᱥᱩ ᱫᱚ ᱪᱮᱫ ᱮᱠᱮᱱ ᱤᱥᱟᱹᱭ ᱦᱚᱲ ᱨᱮᱱ ᱵᱚᱸᱜᱟ ᱠᱟᱱᱟᱭ ᱥᱮ ᱤᱥᱟᱹᱭ ᱦᱚᱲ ᱨᱮᱱ ᱤᱥᱣᱚᱨ ᱠᱟᱱᱟᱭ? ᱵᱟᱝᱟ, ᱱᱚᱝᱠᱟᱱ ᱠᱟᱛᱷᱟ ᱫᱚ ᱵᱟᱝ ᱠᱟᱱᱟ᱾ ᱟᱨ ᱚᱠᱚᱭ ᱦᱚᱸ ᱵᱟᱠᱚ ᱢᱮᱱ ᱫᱟᱲᱮᱭᱟᱜᱼᱟ ᱡᱮ ᱡᱤᱥᱩ ᱢᱟᱹᱥᱤ ᱫᱚ ᱮᱠᱮᱱ ᱤᱥᱟᱹᱭ ᱦᱚᱲ ᱨᱮᱱ ᱵᱚᱸᱜᱟ ᱠᱟᱱᱟᱭ ᱥᱮ ᱩᱱᱠᱩ ᱨᱮᱱ ᱵᱷᱟᱜᱽᱣᱟᱱ ᱠᱟᱱᱟᱭ᱾ ᱟᱵᱚ ᱵᱚᱱ ᱵᱟᱲᱟᱭ ᱜᱮᱭᱟ, ᱡᱤᱥᱩ ᱢᱟᱹᱥᱤ ᱫᱚ ᱱᱚᱣᱟ ᱯᱩᱨᱟᱹ ᱫᱩᱱᱤᱭᱟᱹ ᱨᱮᱱ, ᱫᱷᱟᱹᱨᱛᱤ ᱨᱮᱱ ᱛᱤᱱᱟᱹᱜ ᱢᱟᱱᱣᱟ ᱡᱟᱹᱛ ᱢᱮᱱᱟᱜ ᱠᱚᱣᱟ, ᱥᱟᱱᱟᱢ ᱨᱮᱱ ᱩᱱᱤ ᱫᱚᱭ ᱤᱥᱚᱨ ᱠᱟᱱᱟ, ᱥᱟᱱᱟᱢ ᱨᱮᱱ ᱵᱚᱸᱜᱟ ᱠᱟᱱᱟᱭ, ᱥᱮ ᱥᱟᱱᱟᱢ ᱨᱮᱱ ᱵᱷᱟᱜᱽᱣᱟᱱ ᱠᱟᱱᱟᱭ᱾ ᱪᱟᱦᱮ ᱡᱟᱦᱟᱸᱭ ᱡᱟᱹᱛ ᱜᱮ ᱢᱮᱱᱟᱜ ᱠᱚ, ᱡᱚᱛᱚ ᱡᱟᱹᱛ ᱨᱮᱱ ᱵᱷᱟᱜᱽᱣᱟᱱ ᱠᱟᱱᱟᱭ᱾ ᱩᱱᱤ ᱫᱚ ᱱᱚᱰᱮ ᱵᱟᱭ ᱵᱟᱪᱷᱟᱣᱮᱫ ᱠᱚᱣᱟ ᱡᱮ ᱡᱟᱦᱟᱸᱭ ᱩᱱᱤ ᱠᱚ ᱫᱮᱣᱟ ᱥᱮᱵᱟᱣᱟᱭ ᱠᱟᱱ ᱥᱮ ᱮᱠᱮᱱ ᱠᱷᱨᱤᱥᱪᱟᱱ ᱦᱚᱲ ᱜᱮ ᱩᱱᱤ ᱫᱚ ᱠᱚ ᱢᱟᱱᱟᱣ ᱤᱫᱤ ᱠᱟᱱᱟ ᱥᱮ ᱠᱷᱨᱤᱥᱪᱟᱱ ᱦᱚᱲ ᱨᱮᱱ ᱠᱟᱱ ᱜᱮᱭᱟᱭ ᱩᱱᱤ ᱫᱚ, ᱚᱱᱠᱟᱱ ᱠᱟᱛᱷᱟ ᱫᱚ ᱵᱟᱹᱱᱩᱜᱼᱟ᱾ ᱟᱯᱮ ᱡᱩᱫᱤ ᱵᱟᱯᱮ ᱯᱟᱹᱛᱭᱟᱹᱜ ᱠᱟᱱ ᱠᱷᱟᱱ, ᱡᱟᱦᱟᱸᱭ ᱩᱞᱴᱟᱹ ᱯᱷᱩᱞᱴᱟᱹ ᱯᱮ ᱠᱚᱢᱮᱱᱴ ᱮᱫ ᱠᱟᱱᱟ, ᱩᱱᱠᱩ ᱜᱤᱨᱡᱟᱹ ᱚᱲᱟᱜ ᱨᱮ ᱧᱮᱞ ᱠᱚᱯᱮ, ᱥᱟᱱᱰᱮ ᱦᱤᱞᱳᱜ ᱪᱮᱫ ᱚᱸᱰᱮ ᱫᱚ ᱮᱠᱮᱱ ᱤᱥᱟᱹᱭ ᱦᱚᱲ ᱢᱚᱛᱚ ᱠᱚ ᱡᱟᱨᱣᱟᱜ ᱠᱟᱱᱟ ᱥᱮ ᱵᱤᱫᱤᱱ ᱦᱚᱲ ᱦᱚᱸ ᱚᱸᱰᱮ ᱠᱚ ᱛᱟᱦᱮᱱ ᱠᱟᱱᱟ? ᱛᱚ ᱟᱹᱰᱤ ᱞᱟᱹᱴᱩ ᱞᱟᱹᱴᱩ ᱡᱟᱭᱜᱟ ᱡᱟᱦᱟᱸ ᱠᱚᱨᱮ ᱢᱮᱱᱟᱜᱼᱟ, ᱫᱷᱚᱨᱚᱢ ᱡᱟᱭᱜᱟ ᱠᱚ, ᱚᱸᱰᱮ ᱦᱚᱸ ᱪᱟᱞᱟᱣ ᱠᱟᱛᱮ ᱧᱮᱞ ᱠᱚᱯᱮ, ᱪᱮᱫ ᱩᱱᱠᱩ ᱫᱚ ᱮᱠᱮᱱ ᱚᱸᱰᱮ ᱫᱚ ᱤᱥᱟᱹᱭ ᱦᱚᱲ ᱢᱚᱛᱚ ᱜᱮᱠᱚ ᱪᱟᱞᱟᱜ ᱠᱟᱱᱟ ᱥᱮ ᱤᱥᱟᱹᱭ ᱦᱚᱲ ᱢᱚᱛᱚ ᱜᱮᱠᱚ ᱫᱮᱵᱟ ᱥᱮᱵᱟᱭᱮᱫᱟ? ᱟᱯᱮ ᱧᱮᱞ ᱠᱚᱣᱟ, ᱚᱸᱰᱮ ᱥᱟᱱᱟᱢ ᱡᱟᱹᱛ ᱨᱮᱱ ᱦᱚᱲ ᱠᱚ ᱪᱟᱞᱟᱜ ᱠᱟᱱᱟ, ᱥᱟᱱᱟᱢ ᱫᱷᱚᱨᱚᱢ ᱨᱮᱱ ᱦᱚᱲ ᱚᱸᱰᱮ ᱠᱚ ᱪᱟᱞᱟᱜ ᱠᱟᱱᱟ᱾ ᱪᱮᱫᱟᱜ? ᱩᱱᱠᱩ ᱠᱚ ᱵᱟᱲᱟᱭᱟ ᱱᱚᱰᱮᱧ ᱥᱮᱱ ᱞᱮᱱᱠᱷᱟᱱ ᱤᱧ ᱥᱟᱱᱛᱤᱧ ᱧᱟᱢᱟ᱾ ᱟᱫᱚ ᱡᱤᱥᱩ ᱢᱟᱹᱥᱤ ᱫᱚ ᱯᱩᱨᱟᱹ ᱫᱩᱱᱤᱭᱟᱹ ᱨᱮᱱ ᱥᱟᱱᱟᱢ ᱡᱟᱹᱛᱤ ᱨᱮᱱ ᱥᱮ ᱥᱟᱱᱟᱢ ᱢᱟᱱᱣᱟ ᱡᱟᱹᱛ ᱠᱚᱨᱮᱱ ᱩᱱᱤ ᱫᱚ ᱵᱷᱟᱜᱽᱣᱟᱱ ᱠᱟᱱᱟᱭ, ᱩᱱᱤ ᱫᱚ ᱵᱚᱸᱜᱟ ᱠᱟᱱᱟᱭ᱾ ᱱᱚᱣᱟ ᱟᱯᱮ ᱯᱟᱹᱛᱭᱟᱹᱜ ᱯᱮ ᱟᱨ ᱵᱩᱡᱷᱟᱹᱣ ᱯᱮ᱾ ᱩᱫᱟᱦᱚᱨᱚᱱ ᱦᱚᱧ ᱞᱟᱹᱭᱟᱫ ᱯᱮᱭᱟ, ᱵᱟᱯᱮ ᱵᱩᱡᱷᱟᱹᱣ ᱠᱷᱟᱱᱤᱧ ᱪᱮᱠᱟ ᱯᱮᱭᱟ? ᱟᱫᱚ ᱡᱟᱦᱟᱸ ᱨᱮ ᱯᱨᱳᱜᱨᱟᱢ ᱦᱩᱭᱩᱜ ᱛᱟᱦᱮᱱᱟ ᱡᱤᱥᱩ ᱢᱟᱹᱥᱤ ᱵᱟᱠᱷᱨᱟ ᱛᱮ, ᱚᱸᱰᱮ ᱪᱟᱞᱟᱣ ᱠᱟᱛᱮ ᱧᱮᱞ ᱠᱚᱯᱮ ᱟᱨ ᱵᱩᱡᱷᱟᱹᱣ ᱯᱮ, ᱪᱮᱫ ᱚᱸᱰᱮ ᱫᱚ ᱮᱠᱮᱱ ᱤᱥᱟᱹᱭ ᱦᱚᱲ ᱜᱮᱠᱚ ᱢᱮᱱᱟᱜ ᱠᱚᱣᱟ ᱥᱮ ᱚᱸᱰᱮ ᱵᱤᱫᱤᱱ ᱦᱚᱲ ᱦᱚᱸ ᱢᱮᱱᱟᱜ ᱠᱚᱣᱟ ᱥᱮ ᱦᱤᱱᱫᱩ ᱫᱷᱚᱨᱚᱢ ᱠᱚ ᱢᱟᱱᱟᱣᱮᱫ ᱩᱱᱠᱩ ᱦᱚᱸ ᱢᱮᱱᱟᱜ ᱠᱚᱣᱟ, ᱫᱤᱠᱩ ᱯᱩᱥᱤ ᱦᱚᱸ ᱢᱮᱱᱟᱜ ᱠᱚᱣᱟ᱾ ᱱᱚᱜᱼᱚᱭ ᱱᱚᱣᱟ ᱠᱚᱜᱮ ᱟᱯᱮ ᱵᱟᱯᱮ ᱵᱩᱡᱮᱫ ᱠᱟᱱᱟ᱾ ᱟᱨᱮ, ᱱᱚᱣᱟ ᱫᱷᱟᱹᱨᱛᱤ ᱯᱩᱨᱤ ᱫᱚ ᱟᱭᱢᱟ ᱡᱟᱹᱛ, ᱟᱭᱢᱟ ᱫᱷᱚᱨᱚᱢ ᱢᱟᱱᱟᱣ ᱠᱚ ᱦᱚᱲ ᱠᱚ ᱢᱮᱱᱟᱜ ᱠᱚᱛᱮ ᱱᱚᱣᱟ ᱫᱷᱟᱹᱨᱛᱤ ᱯᱩᱨᱤ ᱫᱚ ᱥᱟᱡᱟᱣ ᱟᱠᱟᱱᱟ᱾ ᱪᱮᱫ ᱞᱮᱠᱟ ᱟᱵᱚ ᱚᱲᱟᱜ ᱨᱮ, ᱟᱯᱱᱟᱨᱟᱜ ᱜᱷᱟᱨᱚᱸᱡᱽ ᱨᱮᱵᱚᱱ ᱧᱮᱞ ᱮᱫᱟ, ᱮᱠᱮᱱ ᱢᱤᱫᱴᱮᱱ ᱥᱟᱢᱟᱱ ᱛᱮᱫᱚ ᱵᱟᱝ ᱥᱟᱡᱟᱜ ᱠᱟᱱᱟ ᱚᱲᱟᱜ ᱫᱚ᱾ ᱥᱮ ᱟᱵᱚᱣᱟᱜ ᱦᱚᱲᱢᱚ ᱦᱚᱸᱵᱚᱱ ᱧᱮᱞ ᱮᱫᱟ ᱡᱮ ᱪᱮᱫ ᱞᱮᱠᱟ ᱛᱮᱵᱚᱱ ᱥᱟᱡᱟᱣ ᱮᱫᱟ᱾ ᱟᱯᱱᱟᱨᱟᱜ ᱦᱚᱲᱢᱚ ᱨᱮᱦᱚᱸ ᱵᱚᱱ ᱧᱮᱞᱟ, ᱱᱟᱱᱟ ᱨᱚᱠᱚᱢ ᱡᱤᱱᱤᱥ ᱠᱚ ᱢᱮᱱᱟᱜᱼᱟ, ᱛᱚᱵᱮ ᱟᱵᱚᱣᱟᱜ ᱦᱚᱲᱢᱚ ᱥᱟᱡᱟᱜ ᱠᱟᱱᱟ ᱥᱮ ᱢᱚᱡᱽ ᱧᱮᱞᱚᱜ ᱠᱟᱱᱟ᱾ ᱚᱱᱟ ᱞᱮᱠᱟᱜᱮ ᱱᱚᱣᱟ ᱫᱷᱟᱹᱨᱛᱤ ᱨᱮᱦᱚᱸ ᱟᱭᱢᱟ ᱞᱮᱠᱟᱱ ᱫᱷᱚᱨᱚᱢ ᱢᱟᱱᱟᱣ ᱦᱚᱲ ᱢᱮᱱᱟᱜ ᱵᱚᱱᱟ, ᱟᱨ ᱛᱚᱵ ᱜᱮ ᱱᱚᱣᱟ ᱫᱷᱟᱹᱨᱛᱤ ᱯᱩᱨᱤ ᱫᱚ ᱥᱟᱡᱟᱣ ᱟᱠᱟᱱᱟ᱾ ᱢᱮᱱᱠᱷᱟᱱ ᱱᱚᱜᱼᱚᱭ ᱱᱚᱣᱟ ᱠᱚ ᱢᱤᱢᱤᱫ ᱜᱚᱴᱮᱡ ᱥᱟᱭᱛᱟᱱᱤ ᱫᱤᱢᱟᱜᱽ ᱦᱚᱲ ᱥᱮ ᱢᱟᱱᱣᱟ ᱠᱚ ᱢᱮᱱᱟᱜ ᱠᱚᱣᱟ, ᱡᱟᱦᱟᱸᱭ ᱫᱚ ᱤᱥᱟᱹᱭ ᱫᱷᱚᱨᱚᱢ ᱫᱚ ᱯᱩᱨᱟᱹ ᱠᱚ ᱵᱤᱨᱳᱫ ᱛᱟᱦᱮᱱᱟ᱾ ᱟᱨ ᱤᱥᱞᱤᱭᱮ ᱠᱚ ᱵᱤᱨᱳᱫᱟ, ᱩᱱᱠᱩ ᱫᱚ ᱤᱥᱟᱹᱭ ᱫᱷᱚᱨᱚᱢ ᱨᱮᱱ ᱦᱚᱲ ᱫᱚ ᱟᱵᱚ ᱵᱚᱱ ᱵᱟᱲᱟᱭ ᱜᱮᱭᱟ, ᱟᱹᱰᱤ ᱥᱤᱫᱷᱟᱹ ᱥᱤᱢᱯᱚᱞ ᱢᱮᱱᱟᱜ ᱠᱚᱣᱟ᱾ ᱪᱮᱫᱟᱜ ᱥᱮ ᱩᱱᱠᱩ ᱫᱚ ᱛᱟᱯᱟᱢ ᱡᱷᱟᱜᱽᱲᱟ ᱥᱮ ᱩᱱᱟᱹᱜ ᱵᱟᱠᱚ ᱪᱟᱞᱟᱜᱼᱟ ᱟᱨ ᱵᱟᱠᱚ ᱨᱚᱲᱟ ᱡᱟᱹᱥᱛᱤ᱾ ᱡᱟᱦᱟᱸ ᱛᱤᱱᱟᱹᱜ ᱮᱢ ᱮᱜᱮᱨᱮᱢ ᱥᱮ ᱡᱟᱦᱟᱸ ᱞᱮᱠᱟᱢ ᱢᱮᱛᱟᱭ, ᱩᱱᱟᱹᱜ ᱟᱪᱚᱠᱟ ᱫᱚ ᱵᱟᱠᱚ ᱨᱚᱲ ᱨᱩᱣᱟᱹᱲᱟ᱾ ᱚᱱᱮ ᱚᱱᱟᱛᱮ ᱩᱱᱠᱩ ᱫᱚ ᱯᱚᱥᱲᱟ ᱜᱮᱠᱚ ᱧᱟᱢ ᱠᱚ ᱛᱟᱦᱮᱱᱟ ᱟᱨ ᱩᱱᱠᱩ ᱫᱚ ᱠᱷᱟᱨᱟᱯ ᱠᱷᱟᱨᱟᱯ ᱠᱚ ᱮᱜᱮᱨ ᱠᱚ ᱛᱟᱦᱮᱱᱟ᱾ ᱢᱮᱱᱠᱷᱟᱱ ᱮᱱᱛᱮᱦᱚᱸ ᱩᱱᱠᱩ ᱫᱚ ᱩᱱᱟᱹᱜ ᱩᱥᱟᱹᱨᱟ ᱫᱚ ᱵᱟᱠᱚ ᱮᱫᱽᱨᱮᱜᱼᱟ, ᱵᱟᱠᱚ ᱨᱟᱸᱜᱟᱜᱼᱟ᱾ ᱟᱨ ᱡᱮᱞᱮᱠᱟ ᱡᱤᱥᱩ ᱢᱟᱹᱥᱤ, ᱩᱱᱤᱭᱟᱜ ᱪᱮᱫ ᱦᱚᱸ ᱠᱟᱹᱭ ᱫᱳᱥ ᱵᱟᱝ ᱛᱟᱦᱮᱸ ᱠᱟᱱᱟ᱾ ᱟᱵᱚ ᱫᱷᱟᱹᱨᱛᱤ ᱯᱩᱨᱤ ᱨᱮᱱ ᱢᱟᱱᱣᱟ ᱠᱚᱣᱟᱜ ᱯᱟᱯ ᱠᱷᱟᱹᱛᱤᱨ ᱛᱮ ᱩᱱᱤ ᱜᱚᱡ ᱦᱚᱪᱚᱭᱮᱱᱟᱭ, ᱫᱟᱲᱮ ᱥᱟᱢᱟᱝ ᱮᱱᱟ, ᱟᱨ ᱢᱟᱱᱣᱟ ᱠᱚᱣᱟᱜ ᱡᱮ ᱯᱟᱯ ᱛᱟᱦᱮᱸ ᱞᱮᱱ, ᱚᱱᱟ ᱫᱚ ᱪᱟᱵᱟᱭᱮᱱᱟ᱾ ᱟᱨ ᱩᱱᱤ ᱫᱚᱠᱚ ᱜᱚᱡ ᱠᱮᱫᱮᱭᱟ, ᱟᱨ ᱯᱮ ᱫᱤᱱ ᱦᱤᱞᱳᱜ ᱟᱨᱦᱚᱸ ᱮ ᱡᱤᱣᱮᱫ ᱵᱮᱨᱮᱫ ᱮᱱᱟ᱾ ᱛᱷᱳ ᱟᱫᱮᱭᱟᱠᱚ, ᱥᱚᱵᱚᱜ ᱠᱮᱫᱮᱭᱟᱠᱚ, ᱮᱱᱛᱮᱦᱚᱸ ᱩᱱᱤ ᱪᱮᱫ ᱦᱚᱸ ᱵᱟᱭ ᱪᱤᱠᱟᱹ ᱞᱮᱫᱟ, ᱪᱮᱫ ᱦᱚᱸ ᱵᱟᱭ ᱢᱮᱱ ᱞᱮᱫᱟ᱾ ᱮᱠᱮᱱ ᱱᱤᱭᱟᱹ ᱠᱟᱛᱷᱟ ᱜᱮ ᱢᱮᱱ ᱠᱮᱫᱟ, "ᱵᱟᱵᱟ, ᱱᱩᱠᱩ ᱤᱠᱟᱹ ᱠᱟᱠᱚ ᱢᱮ, ᱪᱮᱫᱟᱜ ᱱᱩᱠᱩ ᱵᱟᱠᱚ ᱵᱟᱰᱟᱭᱟ ᱢᱮᱱᱛᱮ ᱪᱮᱫ ᱞᱮ ᱪᱤᱠᱟᱹᱭᱮᱫᱟ᱾" ᱥᱟᱹᱨᱤᱜᱮ ᱢᱟᱱᱣᱟ ᱡᱟᱹᱛ ᱫᱚ ᱵᱩᱜᱤ ᱵᱟᱹᱲᱤᱡ ᱵᱟᱵᱚᱱ ᱩᱨᱩᱢ ᱫᱟᱲᱮᱭᱟᱜ ᱠᱟᱱᱟ, ᱟᱨ ᱚᱱᱟ ᱛᱮᱜᱮ ᱟᱵᱚ ᱵᱚᱱ ᱯᱟᱯ ᱮᱫᱟ, ᱠᱟᱹᱭ ᱮᱫᱟ ᱵᱚᱱ, ᱟᱨ ᱚᱱᱟ ᱨᱮᱭᱟᱜ ᱥᱟᱡᱟᱹᱭ ᱵᱚᱱ ᱧᱟᱢᱮᱫ ᱠᱟᱱᱟ᱾ ᱟᱫᱚ ᱚᱱᱟ ᱞᱮᱠᱟᱜᱮ ᱤᱥᱟᱹᱭ ᱦᱚᱲ ᱦᱚᱸ ᱢᱮᱱᱟᱜ ᱠᱚᱣᱟ ᱡᱮ ᱡᱤᱥᱩ ᱢᱟᱹᱥᱤ ᱪᱮᱫ ᱞᱮᱠᱟᱭ ᱛᱷᱩᱭ ᱥᱟᱦᱟᱣ ᱠᱮᱫᱟ, ᱫᱟᱞᱮ ᱥᱟᱦᱟᱣ ᱠᱮᱫᱟ, ᱜᱚᱡ ᱮ ᱥᱟᱦᱟᱣ ᱠᱮᱫᱟ, ᱮᱜᱮᱨᱮ ᱥᱟᱦᱟᱣ ᱠᱮᱫᱟ, ᱚᱱᱠᱟᱜᱮ ᱚᱱᱟ ᱫᱷᱚᱨᱚᱢ ᱠᱚ ᱢᱟᱱᱟᱣᱮᱫ ᱠᱟᱱ ᱩᱱᱠᱩ ᱦᱚᱲ ᱦᱚᱸ ᱚᱱᱠᱟᱜᱮ ᱥᱤᱫᱷᱟᱹ ᱥᱟᱫᱷᱟ ᱜᱮ ᱢᱮᱱᱟᱜ ᱠᱚᱣᱟ᱾ ᱚᱱᱟᱛᱮ ᱩᱱᱠᱩ ᱫᱚ ᱟᱨ ᱜᱮᱠᱚ ᱨᱚᱲ ᱢᱟᱸᱜᱟᱞ ᱠᱚᱣᱟ ᱟᱨ ᱠᱚ ᱫᱟᱞ ᱠᱚᱣᱟ, ᱜᱚᱡ ᱠᱚᱣᱟ᱾ ᱟᱹᱰᱤ ᱡᱟᱭᱜᱟ ᱨᱮᱵᱚᱱ ᱟᱸᱡᱚᱢᱮᱫ ᱠᱟᱱᱟ, ᱥᱳᱥᱟᱞ ᱢᱤᱰᱤᱭᱟ ᱨᱮᱵᱚᱱ ᱧᱮᱞᱮᱫ ᱠᱟᱱᱟ, ᱤᱥᱟᱹᱭ ᱦᱚᱲ ᱱᱮᱛᱟᱨ ᱯᱩᱨᱟᱹ ᱠᱚ ᱥᱟᱱᱛᱟᱣᱮᱫ ᱠᱚᱣᱟ᱾ ᱟᱫᱚ ᱚᱱᱠᱟᱜᱮ ᱟᱵᱚ ᱱᱚᱣᱟ ᱡᱷᱟᱲᱠᱷᱚᱸᱰ ᱨᱮᱦᱚᱸ ᱟᱹᱰᱤᱜᱟᱱ ᱦᱚᱲ ᱢᱮᱱᱟᱜ ᱠᱚᱣᱟ, ᱟᱵᱚ ᱥᱟᱱᱛᱟᱞ ᱜᱮ ᱢᱮᱱᱟᱜ ᱠᱚᱣᱟ, ᱡᱮ ᱤᱥᱟᱹᱭ ᱵᱤᱨᱳᱫᱷ ᱠᱚ ᱞᱟᱹᱭᱚᱜᱚᱜ ᱠᱟᱱᱟ᱾ ᱥᱳᱥᱟᱞ ᱢᱤᱰᱤᱭᱟ ᱨᱮᱢᱟ ᱛᱚ ᱯᱩᱨᱟᱹᱯᱩᱨᱤ ᱵᱟᱹᱲᱤᱡ ᱵᱟᱹᱲᱤᱡ ᱵᱷᱤᱰᱤᱭᱳ ᱠᱚ ᱵᱮᱱᱟᱣ ᱮᱫᱟ, ᱵᱟᱹᱲᱤᱡ ᱵᱟᱹᱲᱤᱡ ᱮᱜᱮᱨ ᱠᱟᱛᱮ, ᱟᱨ ᱩᱱᱠᱩ ᱟᱹᱰᱤ ᱟᱸᱴ ᱠᱚ ᱡᱷᱚᱜᱽᱲᱟᱭᱮᱫ ᱠᱚᱣᱟ, ᱵᱟᱹᱲᱤᱡ ᱠᱚ ᱢᱮᱛᱟ ᱠᱚ ᱠᱟᱱᱟ᱾ ᱢᱮᱱᱠᱷᱟᱱ ᱱᱚᱣᱟ ᱫᱚ ᱮᱠᱮᱱ ᱵᱮᱥ ᱠᱟᱛᱷᱟ ᱫᱚ ᱵᱟᱝ ᱠᱟᱱᱟ, ᱵᱟᱹᱲᱤᱡ ᱠᱟᱛᱷᱟ ᱠᱟᱱᱟ᱾ ᱱᱚᱝᱠᱟ ᱫᱚ ᱵᱟᱝ ᱡᱟᱹᱨᱩᱲ ᱪᱮ, ᱪᱮᱫᱟᱜ ᱥᱮ ᱩᱱᱠᱩ ᱦᱚᱸᱠᱚ ᱢᱟᱱᱣᱟ ᱠᱟᱱᱟ ᱟᱨ ᱟᱢ ᱦᱚᱸᱢ ᱢᱟᱱᱣᱟ ᱠᱟᱱᱟ᱾ ᱩᱱᱠᱩ ᱦᱚᱸᱠᱚ ᱟᱹᱫᱤᱵᱟᱹᱥᱤ ᱠᱟᱱᱟ, ᱥᱟᱱᱛᱟᱞ ᱠᱟᱱᱟ, ᱟᱢ ᱦᱚᱸᱢ ᱥᱟᱱᱛᱟᱞ ᱠᱟᱱ ᱜᱮᱭᱟ᱾ ᱟᱢᱟᱜ ᱩᱱᱠᱩ ᱪᱮᱫ ᱦᱚᱸ ᱵᱟᱠᱚ ᱱᱩᱠᱥᱟᱱᱮᱫ ᱛᱟᱢᱟ, ᱟᱢᱟᱜ ᱩᱱᱠᱩ ᱪᱮᱫ ᱦᱚᱸ ᱵᱟᱠᱚ ᱪᱤᱠᱟᱹᱭᱮᱫ ᱢᱮᱭᱟ, ᱵᱟᱝ ᱫᱚᱠᱚ ᱮᱜᱮᱨᱮᱫ ᱢᱮᱭᱟ, ᱵᱟᱝ ᱫᱚᱠᱚ ᱨᱚᱲᱮᱫ ᱢᱮᱭᱟ, ᱵᱟᱝ ᱫᱚ ᱟᱢ ᱡᱚᱢ ᱧᱩ ᱠᱚ ᱠᱚᱭᱮᱫ ᱢᱮᱭᱟ᱾ ᱮᱱᱠᱷᱟᱱ ᱟᱢ ᱩᱱᱠᱩ ᱯᱨᱚᱛᱤ ᱱᱩᱱᱟᱹᱜ ᱵᱟᱹᱲᱤᱡ ᱪᱤᱠᱟᱹᱭᱮᱢ ᱨᱚᱲ ᱮᱫᱟ? ᱵᱤᱫᱮᱥᱤ ᱠᱟᱱᱟ ᱠᱚ, ᱪᱤᱞᱤ ᱠᱟᱱᱟ ᱠᱚ, ᱵᱤᱫᱮᱥ, ᱱᱩᱠᱩ ᱯᱟᱭᱥᱟ ᱴᱟᱠᱟ ᱥᱟᱱᱟᱢ ᱵᱤᱫᱮᱥ ᱛᱮᱠᱚ ᱵᱷᱮᱡᱟᱣ ᱮᱫᱟ᱾ ᱟᱫᱚ ᱱᱚᱝᱠᱟᱱ ᱠᱟᱛᱷᱟ ᱫᱚ ᱵᱟᱝ ᱠᱟᱱᱟ᱾ ᱤᱥᱟᱹᱭ ᱦᱚᱲ ᱫᱚ ᱵᱤᱫᱮᱥ ᱛᱮᱫᱚ ᱯᱟᱭᱥᱟ ᱫᱚ ᱵᱟᱠᱚ ᱠᱩᱞ ᱮᱫᱟ᱾ ᱩᱱᱠᱩ ᱫᱚ ᱡᱟᱦᱟᱸ ᱠᱚ ᱫᱟᱱ ᱮᱫᱟ, ᱚᱱᱟ ᱯᱟᱭᱥᱟ ᱫᱚ ᱨᱮᱸᱜᱮᱡ ᱚᱨᱮᱡ ᱦᱚᱲ ᱠᱚ ᱮᱢᱟᱣᱟᱠᱚ ᱠᱟᱱᱟ᱾ ᱡᱟᱦᱟᱸ ᱨᱮ ᱟᱹᱰᱤ ᱨᱮᱸᱜᱮᱡ ᱱᱟᱪᱟᱨ ᱦᱚᱲ ᱢᱮᱱᱟᱜ ᱠᱚᱣᱟ, ᱩᱱᱠᱩ ᱞᱟᱹᱜᱤᱫ ᱡᱚᱢᱟᱜ ᱠᱚ ᱠᱤᱨᱤᱧ ᱮᱫᱟ, ᱚᱸᱰᱮ ᱪᱟᱞᱟᱜ ᱠᱟᱱᱟ, ᱢᱮᱱᱠᱷᱟᱱ ᱵᱤᱫᱮᱥ ᱛᱮᱫᱚ ᱵᱟᱝ ᱪᱟᱞᱟᱜ ᱠᱟᱱᱟ᱾ ᱟᱨ ᱡᱟᱦᱟᱸ ᱨᱮᱜᱮ ᱱᱚᱣᱟ ᱯᱟᱭᱥᱟ ᱪᱟᱞᱟᱜ ᱠᱟᱱᱟ, ᱛᱚ ᱵᱷᱟᱜᱮ ᱠᱟᱹᱢᱤ ᱨᱮ ᱪᱟᱞᱟᱜ ᱠᱟᱱᱟ, ᱚᱱᱟ ᱡᱟᱦᱟᱸ ᱠᱚ ᱫᱟᱱᱮᱫ ᱠᱟᱱ ᱚᱱᱟ ᱯᱟᱭᱥᱟ ᱫᱚ᱾ ᱟᱫᱚ ᱱᱚᱜᱼᱚᱭ ᱱᱚᱝᱠᱟ ᱵᱟᱹᱲᱤᱡ ᱵᱟᱹᱲᱤᱡ ᱮᱜᱮᱨ ᱥᱮ ᱨᱚᱲ ᱠᱟᱛᱮ ᱫᱚ ᱟᱯᱮ ᱪᱮᱫ ᱦᱚᱸ ᱞᱟᱵᱷ ᱵᱟᱹᱱᱩᱜ ᱛᱟᱯᱮᱭᱟ᱾ ᱟᱨ ᱡᱤᱥᱩ ᱢᱟᱹᱥᱤ ᱫᱚ ᱤᱥᱟᱹᱭ ᱦᱚᱲ ᱢᱚᱛᱚ ᱨᱮᱱ ᱵᱷᱟᱜᱽᱣᱟᱱ ᱥᱮ ᱤᱥᱟᱹᱭ ᱦᱚᱲ ᱢᱚᱛᱚ ᱨᱮᱱ ᱵᱚᱸᱜᱟ ᱵᱩᱨᱩ ᱫᱚᱭ ᱵᱟᱝ ᱠᱟᱱᱟ᱾ ᱯᱩᱨᱟᱹ ᱫᱩᱱᱤᱭᱟᱹ ᱨᱮᱱ ᱢᱟᱱᱣᱟ ᱨᱮᱱ ᱩᱱᱤ ᱫᱚ ᱵᱚᱸᱜᱟ ᱠᱟᱱᱟᱭ᱾ ᱢᱟᱱᱣᱟ ᱡᱟᱹᱛ ᱨᱮᱱ ᱡᱚᱛᱚ ᱦᱚᱲ ᱨᱮᱱ ᱠᱟᱱᱟᱭ᱾ ᱟᱨ ᱩᱱᱤ ᱫᱚ ᱡᱚᱛᱚ ᱡᱟᱹᱛ ᱠᱚ ᱥᱮ ᱡᱚᱛᱚ ᱫᱷᱚᱨᱚᱢ ᱠᱚ ᱢᱟᱱᱟᱣᱮᱫ ᱠᱟᱱ ᱥᱟᱱᱟᱢ ᱠᱚ ᱢᱤᱫ ᱥᱚᱢᱟᱱ ᱜᱮ ᱧᱮᱞᱮᱫ ᱠᱚᱣᱟᱭ᱾ ᱩᱱᱤ ᱫᱚ ᱚᱠᱚᱭ ᱦᱚᱸ ᱵᱟᱭ ᱢᱮᱱᱫᱟ ᱱᱩᱠᱩ ᱫᱚ ᱤᱧ ᱨᱮᱱ ᱫᱚᱠᱚ ᱵᱟᱝ ᱠᱟᱱᱟ ᱥᱮ ᱤᱧ ᱫᱚ ᱱᱩᱠᱩ ᱫᱚ ᱵᱟᱹᱧ ᱵᱟᱲᱟᱭ ᱠᱚᱣᱟ᱾ ᱟᱫᱚ ᱱᱚᱜᱼᱚᱭ ᱱᱚᱣᱟ ᱠᱚ ᱠᱟᱛᱷᱟ ᱜᱮ ᱟᱵᱚ ᱵᱩᱡᱽ ᱦᱩᱭᱩᱜ ᱛᱟᱵᱚᱱᱟ᱾ ᱟᱨ ᱱᱚᱣᱟ ᱵᱩᱡᱽ ᱠᱟᱛᱮ ᱜᱮ ᱟᱵᱚ ᱱᱚᱝᱠᱟ ᱵᱟᱹᱲᱤᱡ ᱠᱟᱛᱷᱟ ᱠᱚᱫᱚ ᱟᱞᱚᱵᱚᱱ ᱨᱚᱲ ᱢᱟ᱾ ᱟᱵᱚ ᱥᱟᱱᱟᱢ ᱫᱷᱟᱹᱨᱛᱤ ᱨᱮᱱ ᱢᱟᱱᱣᱟ ᱢᱤᱫ ᱜᱮᱭᱟᱵᱚᱱ ᱟᱨ ᱢᱤᱫ ᱜᱮᱵᱚᱱ ᱛᱟᱦᱮᱱᱟ, ᱚᱠᱚᱭ ᱦᱚᱸ ᱵᱟᱵᱚᱱ ᱵᱷᱮᱜᱟᱨᱚᱜᱼᱟ᱾ ᱥᱳᱥᱟᱞ ᱢᱤᱰᱤᱭᱟ ᱨᱮ ᱟᱹᱰᱤᱜᱟᱱ ᱠᱚᱲᱟ ᱜᱤᱫᱽᱨᱟᱹ ᱠᱩᱲᱤ ᱜᱤᱫᱽᱨᱟᱹ ᱢᱮᱱᱟᱜ ᱠᱚᱣᱟ, ᱫᱷᱚᱨᱚᱢ ᱵᱤᱨᱳᱫᱷ, ᱤᱥᱟᱹᱭ ᱵᱤᱨᱳᱫᱷ ᱱᱚᱝᱠᱟᱱᱟᱜ ᱵᱷᱤᱰᱤᱭᱳ ᱯᱩᱨᱟᱹ ᱠᱚ ᱵᱮᱱᱟᱣ ᱛᱟᱦᱮᱱᱟ᱾ ᱵᱩᱡᱷᱟᱹᱜ ᱠᱟᱱᱟ ᱡᱮ ᱢᱮᱱᱛᱮ ᱩᱱᱠᱩ ᱫᱚ ᱮᱠᱫᱚᱢ ᱟᱠᱚ ᱜᱮ ᱢᱤᱫᱴᱮᱱ ᱵᱷᱟᱜᱽᱣᱟᱱ ᱠᱟᱱᱟ ᱠᱚ, ᱟᱠᱚ ᱜᱮ ᱢᱤᱫᱴᱮᱱ ᱪᱟᱸᱫᱚ ᱠᱟᱱᱟ ᱠᱚ᱾ ᱢᱮᱱᱠᱷᱟᱱ ᱚᱠᱟᱴᱟᱜ ᱫᱷᱚᱨᱚᱢ ᱱᱤᱛᱚᱜ ᱥᱩᱨᱚᱠᱪᱷᱤᱛ ᱢᱮᱱᱟᱜᱼᱟ? ᱪᱮᱫ ᱥᱟᱨᱱᱟ ᱫᱷᱚᱨᱚᱢ ᱱᱤᱛᱚᱜ ᱥᱩᱨᱚᱠᱪᱷᱤᱛ ᱢᱮᱱᱟᱜᱼᱟ? ᱵᱟᱹᱱᱩᱜᱼᱟ᱾ ᱚᱱᱟ ᱫᱷᱚᱨᱚᱢ ᱨᱮᱱ ᱦᱚᱲ ᱱᱤᱛᱚᱜ ᱡᱟᱦᱟᱸᱭ ᱠᱚ ᱯᱷᱟᱴᱯᱷᱟᱴᱟᱜ ᱠᱟᱱᱟ, ᱩᱱᱠᱩ ᱫᱚ ᱠᱷᱟᱹᱞᱤ ᱟᱹᱣᱲᱤᱭᱟᱜ ᱠᱚ ᱯᱷᱟᱴᱯᱷᱟᱴᱟᱜ ᱠᱟᱱᱟ᱾ ᱡᱟᱵᱠᱤ ᱚᱱᱟ ᱫᱷᱚᱨᱚᱢ ᱨᱮᱭᱟᱜ ᱡᱟᱦᱟᱸ ᱢᱟᱨᱟᱝ ᱵᱩᱨᱩ ᱡᱟᱭᱜᱟ ᱠᱚ ᱢᱮᱛᱟᱜ ᱠᱟᱱ ᱯᱟᱨᱟᱥᱱᱟᱛᱷ ᱵᱩᱨᱩ, ᱚᱸᱰᱮ ᱱᱤᱛᱚᱜ ᱡᱩᱫᱤ ᱡᱟᱦᱟᱸᱭ ᱠᱚᱯᱮ ᱵᱟᱲᱟᱭ ᱠᱷᱟᱡ, ᱚᱱᱟ ᱯᱟᱨᱟᱥᱱᱟᱛᱷ ᱵᱩᱨᱩ ᱱᱤᱛᱚᱜ ᱡᱮᱱ ᱠᱚᱣᱟᱜ ᱠᱟᱵᱽᱡᱟ ᱨᱮ ᱦᱮᱡ ᱮᱱᱟ᱾ ᱥᱚᱨᱠᱟᱨ ᱩᱱᱠᱩ ᱜᱮ ᱡᱤᱛᱠᱟᱹᱨ ᱠᱟᱜ ᱠᱚᱣᱟᱭ᱾ ᱚᱱᱟ ᱯᱟᱨᱟᱥᱱᱟᱛᱷ ᱵᱩᱨᱩ ᱠᱷᱚᱱ 25-30 ᱠᱤᱞᱳᱢᱤᱴᱟᱨ ᱵᱮᱲᱦᱟᱭ ᱛᱮ ᱚᱠᱟ ᱨᱮᱜᱮ ᱠᱷᱩᱱ ᱠᱷᱟᱨᱟᱵᱟ ᱵᱟᱝ ᱦᱩᱭᱩᱜ ᱪᱟᱹᱦᱤ᱾ ᱱᱚᱜᱼᱚᱭ ᱱᱚᱝᱠᱟᱱ ᱠᱟᱹᱱᱩᱱ ᱚᱸᱰᱮ ᱯᱟᱥ ᱮᱱᱟ᱾ ᱟᱨ ᱱᱤᱛᱚᱜ ᱚᱸᱰᱮ ᱯᱟᱥᱮᱡ ᱠᱟᱞᱚᱢ ᱠᱷᱚᱡ ᱡᱟᱦᱟᱸ ᱯᱩᱡᱟᱹ ᱯᱟᱴ ᱦᱩᱭᱩᱜ ᱠᱟᱱ ᱛᱟᱦᱮᱱᱟ, ᱚᱱᱟ ᱥᱟᱱᱟᱢ ᱠᱷᱩᱱ ᱠᱷᱟᱨᱟᱵᱟ ᱯᱩᱡᱟᱹ ᱫᱚ ᱵᱟᱝ ᱦᱩᱭᱩᱜᱼᱟ᱾ ᱦᱚᱲ ᱠᱚ ᱡᱟᱦᱟᱸ ᱥᱚᱦᱨᱟᱭ ᱨᱮᱠᱚ ᱵᱚᱸᱜᱟᱜ ᱠᱟᱱ ᱛᱟᱦᱮᱱᱟ, ᱚᱱᱟ ᱠᱚᱦᱚᱸ ᱚᱱᱟ ᱟᱥᱯᱟᱥ ᱨᱮᱱ ᱟᱹᱛᱩ ᱠᱚᱨᱮᱱ ᱦᱚᱲ ᱦᱚᱸ ᱵᱟᱠᱚ ᱵᱚᱸᱜᱟ ᱫᱟᱲᱮᱭᱟᱠᱚᱣᱟ᱾ ᱟᱫᱚ ᱚᱠᱟᱭᱮᱱᱟ ᱠᱚ ᱱᱚᱰᱮ ᱥᱚᱢᱟᱡᱽ ᱥᱮᱵᱟ? ᱚᱠᱟᱭᱮᱱᱟ ᱠᱚ ᱩᱱᱠᱩ ᱵᱤᱫᱤᱱ ᱦᱚᱲ ᱨᱮᱱ ᱱᱮᱛᱟ ᱠᱚ, ᱡᱟᱦᱟᱸᱭ ᱫᱚ ᱟᱹᱰᱤ ᱵᱟᱹᱲᱤᱡ ᱵᱟᱹᱲᱤᱡ ᱤᱥᱟᱹᱭ ᱦᱚᱲ ᱵᱟᱠᱷᱨᱟ ᱛᱮᱠᱚ ᱨᱚᱲᱮᱫ, ᱩᱱᱠᱩ ᱫᱚ ᱪᱮᱫᱟᱜ ᱵᱟᱠᱚ ᱨᱚᱠᱟᱣ ᱫᱟᱲᱮᱭᱟᱜ ᱠᱟᱱᱟ? ᱠᱷᱟᱹᱞᱤ ᱤᱥᱟᱹᱭ ᱦᱚᱲ ᱠᱚ ᱧᱮᱞ ᱟᱠᱟᱫ ᱠᱚᱣᱟ, ᱱᱩᱠᱩ ᱫᱚᱠᱚ ᱠᱚᱢᱡᱳᱨ ᱜᱮᱭᱟ, ᱚᱱᱟᱛᱮ ᱩᱱᱠᱩ ᱠᱚ ᱨᱚᱲ ᱢᱟᱸᱜᱟᱞ ᱠᱚᱣᱟ᱾ ᱟᱨ ᱟᱠᱚᱣᱟᱜ ᱡᱟᱦᱟᱸ ᱫᱷᱚᱨᱚᱢ ᱟᱥᱛᱷᱟᱱ ᱠᱟᱱ, ᱚᱱᱟ ᱵᱟᱠᱚ ᱵᱟᱧᱪᱟᱣ ᱫᱟᱲᱮᱭᱟᱜ ᱠᱟᱱᱟ᱾ ᱟᱫᱚ ᱱᱚᱜᱼᱚᱭ ᱱᱚᱝᱠᱟᱱ ᱠᱟᱛᱷᱟ ᱦᱩᱭᱩᱜ ᱠᱟᱱᱟ ᱵᱚᱭᱦᱟ ᱠᱚ᱾ ᱚᱱᱟᱛᱮ ᱡᱟᱦᱟᱸᱭ ᱜᱮ ᱵᱟᱹᱲᱤᱡ ᱵᱟᱹᱲᱤᱡ ᱯᱮ ᱨᱚᱲ ᱮᱫᱟ ᱤᱥᱟᱹᱭ ᱦᱚᱲ ᱵᱟᱠᱷᱨᱟ, ᱯᱟᱹᱦᱤᱞ ᱟᱢ ᱡᱟᱦᱟᱸᱴᱟᱜ ᱫᱷᱚᱨᱚᱢᱮᱢ ᱢᱟᱱᱟᱣ ᱮᱫᱟ, ᱚᱱᱟ ᱨᱮᱭᱟᱜ ᱫᱷᱚᱨᱚᱢ ᱟᱥᱛᱷᱟᱱ ᱠᱚ ᱧᱮᱞ ᱢᱮ, ᱚᱠᱟ ᱥᱛᱷᱤᱛᱤ ᱨᱮ ᱢᱮᱱᱟᱜᱼᱟ, ᱚᱱᱟ ᱠᱚ ᱥᱩᱫᱷᱟᱹᱨ ᱢᱮ, ᱤᱥᱠᱮ ᱵᱟᱫ ᱮᱴᱟᱜ ᱫᱷᱚᱨᱚᱢ ᱨᱮᱱ ᱦᱚᱲ ᱫᱚᱢ ᱨᱚᱲ ᱫᱟᱲᱮᱭᱟᱠᱚᱣᱟ᱾ ᱟᱨ ᱵᱟᱠᱷᱟᱡ ᱟᱢ ᱨᱚᱲ ᱠᱟᱛᱮ ᱫᱚ ᱪᱮᱫ ᱮᱢ ᱜᱩᱱᱟᱹᱱᱟ? ᱦᱮᱸ? ᱟᱢᱟᱜ ᱢᱟᱛᱚ ᱪᱮᱫ, ᱟᱢᱟᱜ ᱦᱚᱲᱢᱚ ᱨᱮ ᱪᱮᱫ ᱢᱮᱱᱟᱜ ᱥᱮ ᱵᱟᱹᱱᱩᱜᱼᱟ, ᱚᱱᱟ ᱫᱚ ᱵᱟᱢ ᱧᱮᱞᱮᱫ ᱠᱟᱱ᱾ ᱮᱴᱟᱜ ᱦᱚᱲᱟᱜ ᱦᱚᱲᱢᱚ ᱨᱮᱭᱟᱜ ᱮᱢ ᱧᱮᱞ ᱮᱫᱟ ᱡᱮ ᱱᱩᱭ ᱫᱚ ᱵᱟᱭ ᱦᱚᱨᱚᱜ ᱟᱠᱟᱫ ᱢᱮᱱᱛᱮ, ᱟᱨ ᱟᱢᱟᱜ ᱠᱷᱩᱫ ᱦᱚᱲᱢᱚ ᱨᱮ ᱪᱮᱫ ᱦᱚᱸ ᱵᱟᱹᱱᱩᱜ ᱛᱟᱢᱟ, ᱠᱤᱪᱨᱤᱡ᱾ ᱱᱤᱛᱚᱜ ᱡᱟᱦᱟᱸ ᱡᱟᱦᱟᱸ ᱡᱟᱭᱜᱟ ᱨᱮ ᱟᱹᱫᱤᱵᱟᱹᱥᱤ ᱥᱮ ᱦᱚᱲ ᱦᱚᱯᱚᱱ ᱠᱚ ᱫᱷᱚᱨᱚᱢ ᱠᱚ ᱮᱦᱚᱵ ᱞᱮᱫᱟ, ᱫᱮᱵᱟ ᱥᱮᱵᱟ ᱯᱩᱡᱟᱹ ᱯᱟᱴ, ᱡᱟᱦᱮᱨ ᱛᱷᱟᱱ, ᱢᱟᱹᱡᱷᱤ ᱛᱷᱟᱱ ᱠᱚ ᱮᱦᱚᱵ ᱞᱮᱫᱟ ᱞᱟᱹᱴᱩ ᱞᱟᱹᱴᱩ ᱡᱟᱭᱜᱟ ᱨᱮ, ᱥᱟᱱᱟᱢ ᱦᱤᱱᱫᱩ ᱫᱷᱚᱨᱚᱢ ᱵᱟᱞᱟ ᱠᱚ ᱦᱟᱛ ᱠᱮᱫᱟ, ᱛᱚ ᱡᱮᱱ ᱫᱷᱚᱨᱚᱢ ᱵᱟᱞᱟ ᱠᱚ ᱦᱟᱛ ᱠᱮᱫᱟ, ᱥᱟᱱᱟᱢ ᱡᱟᱭᱜᱟ ᱛᱮᱠᱚ ᱦᱟᱛ ᱪᱟᱵᱟ ᱠᱮᱫᱟ᱾ ᱚᱠᱟᱨᱮ ᱦᱚᱲ ᱦᱚᱯᱚᱱ ᱫᱚ ᱢᱮᱱᱟᱜ ᱵᱚᱱᱟ? ᱠᱷᱟᱹᱞᱤ ᱟᱵᱚ ᱦᱚᱲ ᱦᱚᱲ ᱤᱥᱟᱹᱭ ᱵᱤᱫᱤᱱ ᱠᱟᱛᱮ ᱵᱚᱱ ᱡᱷᱚᱜᱽᱲᱟᱜ ᱠᱟᱱᱟ᱾ ᱱᱚᱣᱟ ᱫᱚ ᱪᱮᱫ ᱵᱟᱦᱟᱫᱩᱨᱤ ᱠᱚ ᱩᱫᱩᱜ ᱮᱫ ᱠᱟᱱᱟ? ᱱᱚᱣᱟ ᱫᱚ ᱟᱹᱣᱲᱤᱭᱟᱜ ᱠᱟᱱᱟ᱾ ᱞᱩᱜᱩ ᱵᱟᱹᱨᱩ ᱜᱷᱟᱱᱴᱟ ᱵᱟᱲᱮ, ᱚᱸᱰᱮ ᱦᱚᱸ ᱦᱤᱱᱫᱩ ᱠᱚ ᱠᱟᱵᱽᱡᱟ ᱠᱮᱫᱟ᱾ ᱯᱟᱨᱟᱥᱱᱟᱛᱷ ᱢᱟᱛᱚ ᱡᱮᱱ ᱫᱷᱚᱨᱚᱢ ᱵᱟᱞᱟ ᱠᱚ ᱠᱟᱵᱽᱡᱟ ᱴᱷᱤᱠ ᱠᱟᱫᱟ᱾ ᱠᱟᱞᱚᱢ ᱠᱷᱚᱱ ᱚᱸᱰᱮ ᱯᱩᱡᱟᱹ ᱯᱟᱴ ᱜᱮ ᱵᱟᱠᱚ ᱦᱩᱭ ᱦᱚᱪᱚᱣᱟᱜᱼᱟ᱾ ᱱᱚᱣᱟ ᱦᱟᱭ ᱠᱳᱨᱴ ᱨᱮ ᱠᱞᱤᱭᱟᱨ ᱮᱱᱟ, ᱡᱮᱱ ᱫᱷᱚᱨᱚᱢ ᱠᱚ ᱦᱟᱛᱟᱣ ᱠᱟᱫᱟ᱾ ᱡᱷᱟᱲᱠᱷᱚᱸᱰ ᱞᱮᱠᱟᱱ ᱨᱟᱡᱽ ᱨᱮ ᱡᱮᱱ ᱫᱷᱚᱨᱚᱢᱟᱜ ᱦᱩᱠᱩᱢᱚᱛ ᱪᱟᱞᱟᱜ ᱠᱟᱱᱟ, ᱡᱚᱵᱠᱤ ᱟᱹᱫᱤᱵᱟᱹᱥᱤ ᱠᱟᱱᱟᱭ ᱢᱩᱠᱷᱭᱚᱢᱚᱱᱛᱨᱤ, ᱟᱨ ᱪᱮᱫ ᱦᱚᱸ ᱵᱟᱭ ᱪᱤᱠᱟᱹ ᱫᱟᱲᱮᱭᱟᱫᱟ᱾ ᱨᱟᱸᱪᱤ ᱨᱮᱦᱚᱸ ᱵᱚᱱ ᱧᱮᱞ ᱠᱮᱫ ᱜᱮᱭᱟ, ᱡᱟᱦᱟᱸ ᱯᱷᱞᱟᱭᱳᱵᱷᱟᱨ, ᱚᱱᱟᱭ ᱩᱫᱽᱜᱷᱟᱴᱚᱱ ᱠᱮᱫᱟ᱾ ᱚᱸᱰᱮ ᱥᱟᱨᱱᱟ ᱟᱥᱛᱷᱟᱱ ᱠᱟᱱᱟ, ᱥᱟᱨᱱᱟ ᱫᱷᱚᱨᱚᱢ ᱨᱮᱭᱟᱜ ᱯᱩᱡᱟᱹ ᱯᱟᱴ ᱟᱥᱛᱷᱟᱱ ᱠᱟᱱᱟ, ᱚᱸᱰᱮ ᱠᱚ ᱠᱩᱪᱤᱛᱚᱜ ᱠᱟᱱᱟ᱾ ᱚᱠᱚᱭᱟᱜ ᱦᱚᱸ ᱵᱟᱭ ᱢᱟᱱᱟᱣ ᱞᱮᱫᱟ᱾ 4 ᱡᱩᱱ ᱦᱤᱞᱳᱜ ᱠᱚ ᱯᱩᱨᱟᱹ ᱠᱚ ᱡᱩᱞᱩᱥ ᱠᱮᱫᱟ, ᱡᱷᱟᱲᱠᱷᱚᱸᱰ ᱵᱚᱱᱫ ᱠᱮᱫᱟ ᱠᱚ᱾ ᱪᱮᱫ ᱦᱩᱭᱱᱟ? ᱟᱨᱦᱚᱸ ᱛᱚᱭ ᱩᱫᱽᱜᱷᱟᱴᱚᱱ ᱠᱮᱫ ᱜᱮ᱾ ᱡᱚᱵᱠᱤ ᱢᱤᱫᱴᱮᱱ ᱟᱹᱫᱤᱵᱟᱹᱥᱤ ᱟᱹᱫᱤᱵᱟᱹᱥᱤ ᱞᱟᱹᱜᱤᱫ ᱵᱟᱭ ᱜᱚᱲᱚᱜ ᱠᱟᱱᱟ, ᱛᱚᱵᱮ ᱟᱯᱮ ᱥᱟᱱᱟᱢ ᱡᱟᱦᱟᱸᱭ ᱤᱥᱟᱹᱭ ᱵᱤᱨᱳᱫᱷᱤ ᱦᱚᱲ ᱠᱚ, ᱟᱯᱮ ᱪᱮᱫ ᱯᱮ ᱞᱟᱜᱟᱣ ᱠᱟᱱᱟ ᱡᱷᱩᱴ ᱢᱩᱴ ᱨᱮᱭᱟᱜ ᱫᱚ? ᱱᱩᱠᱩ ᱞᱮ ᱞᱟᱜᱟ ᱠᱚᱣᱟ, ᱯᱷᱟᱞᱟᱱ ᱠᱚᱣᱟ, ᱰᱷᱟᱠᱟᱱ ᱠᱚᱣᱟ᱾ ᱱᱩᱠᱩ ᱤᱥᱟᱹᱭ ᱦᱚᱲ ᱫᱚ ᱦᱚᱞᱟ ᱢᱟᱦᱫᱮᱨ ᱜᱮᱠᱚ ᱦᱮᱡ ᱠᱟᱱᱟ᱾ ᱱᱚᱰᱮ ᱫᱚ ᱤᱥᱟᱹᱭ ᱫᱷᱚᱨᱚᱢ ᱫᱚ ᱦᱚᱞᱟ ᱢᱟᱦᱫᱮᱨ ᱜᱮ ᱵᱷᱟᱨᱚᱛ ᱫᱤᱥᱚᱢ ᱨᱮᱫᱚ ᱯᱨᱚᱪᱟᱨᱚᱜ ᱠᱟᱱᱟ᱾ ᱱᱚᱣᱟ ᱠᱚᱫᱚ ᱵᱟᱹᱲᱤᱡ ᱦᱩᱫᱤᱥ ᱠᱟᱱ ᱛᱟᱯᱮᱭᱟ ᱵᱚᱭᱦᱟ ᱢᱤᱥᱨᱟ ᱠᱚ᱾ ᱱᱚᱣᱟ ᱠᱚ ᱛᱮᱦᱮᱧ ᱠᱷᱚᱱ ᱨᱚᱲ ᱵᱟᱹᱜᱤ ᱛᱟᱵᱚᱱ ᱯᱮ᱾ ᱟᱨ ᱥᱟᱱᱟᱢ ᱦᱚᱲ ᱟᱯᱱᱟᱨ ᱞᱮᱠᱟ ᱫᱩᱞᱟᱹᱲ ᱠᱚᱯᱮ, ᱥᱟᱱᱟᱢ ᱫᱷᱚᱨᱚᱢ ᱨᱮᱱ ᱦᱚᱲ ᱠᱚ ᱥᱟᱞᱟᱜ ᱢᱤᱞᱤ ᱢᱤᱥᱤ ᱛᱟᱦᱮᱱ ᱛᱟᱵᱚᱱ ᱯᱮ᱾ ᱱᱚᱣᱟ ᱜᱮ ᱛᱮᱦᱮᱧᱟᱜ ᱱᱚᱣᱟ ᱵᱷᱤᱰᱤᱭᱳ ᱨᱮᱭᱟᱜ ᱥᱟᱸᱫᱮᱥ ᱫᱚ᱾ ᱟᱨ ᱢᱟ ᱟᱯᱮ ᱦᱚᱸ ᱥᱟᱱᱟᱢ ᱠᱚ ᱢᱚᱸᱡᱽ ᱛᱮ ᱛᱟᱦᱮᱱ ᱛᱟᱵᱚᱱ ᱯᱮ ᱟᱨ ᱥᱩᱞᱩᱠ ᱥᱟᱱᱛᱤ ᱛᱮ ᱟᱰᱮ ᱯᱟᱥᱮ ᱨᱮᱱ ᱠᱚ ᱥᱟᱞᱟᱜ ᱛᱟᱦᱮᱱ ᱛᱟᱵᱚᱱ ᱯᱮ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫ ᱠᱟᱱ ᱛᱟᱵᱚᱱᱟ᱾ ᱢᱟ ᱥᱟᱱᱟᱢ ᱠᱚ ᱤᱧ ᱥᱮᱱ ᱠᱷᱚᱱ ᱢᱩᱪᱟᱹᱫ ᱡᱚᱦᱟᱨ᱾